ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱡᱟᱸᱜᱮ ᱫᱚᱦᱚ ᱟᱠᱟᱫᱼᱟ᱾ ᱵᱟᱝ ᱡᱚᱢ ᱵᱟᱝ ᱧᱩ ᱛᱮ ᱠᱟᱹᱴᱤᱡ ᱠᱟᱹᱴᱤᱡ ᱜᱤᱫᱽᱨᱟᱹ ᱟᱛᱮ ᱞᱚᱞᱚ ᱥᱤᱛᱩᱝ ᱨᱮ ᱫᱟᱜ ᱨᱮ ᱤᱧ ᱨᱮᱱ ᱦᱚᱲ ᱠᱚ ᱛᱤᱸᱜᱩ ᱛᱷᱤᱨ ᱟᱠᱟᱱᱟ᱾ ᱮᱱᱛᱮ ᱨᱮᱦᱚᱸ ᱵᱤᱫᱷᱟᱱ ᱥᱚᱵᱷᱟ ᱨᱮ ᱢᱤᱫᱴᱟᱝ ᱠᱟᱛᱷᱟ ᱦᱚᱸ ᱚᱠᱚᱭ ᱵᱟᱠᱚ ᱨᱚᱲ ᱞᱮᱫᱟ᱾ ᱯᱟᱨᱞᱟᱢᱮᱱᱴ ᱨᱮ ᱢᱤᱫᱴᱟᱝ ᱠᱟᱛᱷᱟ ᱵᱟᱝ ᱨᱟᱠᱟᱵ ᱞᱮᱱᱟ, ᱨᱟᱡᱽᱡᱚ ᱥᱚᱵᱷᱟ ᱨᱮ ᱢᱤᱫᱴᱟᱝ ᱠᱟᱛᱷᱟ ᱵᱟᱝ ᱨᱟᱠᱟᱵ ᱞᱮᱱᱟ᱾ ᱪᱮᱫ ᱵᱚᱱ ᱪᱤᱠᱟᱹᱭᱟ? ᱛᱮᱦᱮᱧ ᱡᱟᱦᱟᱸᱭ ᱵᱟᱹᱵᱩ ᱠᱚ ᱠᱩᱠᱞᱤ ᱥᱟᱠᱟᱢ ᱠᱚ ᱫᱚᱦᱚ ᱟᱠᱟᱫᱟ, ᱟᱠᱚ ᱴᱷᱮᱱ ᱠᱩᱠᱞᱤ ᱨᱮᱱᱟᱜ ᱛᱮᱞᱟ ᱵᱟᱹᱱᱩᱜᱼᱟ, ᱪᱮᱫ ᱞᱮᱠᱷᱟᱱ ᱪᱮᱫ ᱪᱤᱠᱟᱹᱜᱼᱟ? ᱡᱟᱦᱟᱱᱟᱜ ᱜᱮ ᱮᱴᱠᱮᱴᱚᱬᱮ ᱦᱩᱭ ᱞᱮᱱᱠᱷᱟᱱ ᱜᱮ ᱯᱷᱮᱥᱵᱩᱠ ᱨᱮ, ᱥᱳᱥᱟᱞ ᱢᱤᱰᱤᱭᱟ ᱨᱮ ᱠᱩᱠᱞᱤ ᱮᱢ ᱠᱟᱛᱮ ᱯᱟᱨᱜᱟᱱᱟ ᱠᱚ ᱚᱯᱚᱫᱚᱥᱛᱚ ᱨᱮᱱᱟᱜ ᱠᱚ ᱪᱮᱥᱴᱟᱭᱮᱫᱟ᱾ ᱟᱯᱮ ᱢᱤᱫᱴᱟᱝ ᱢᱤᱫᱴᱟᱝ ᱠᱩᱠᱞᱤ ᱮᱢᱟ ᱯᱮ ᱠᱟᱱᱟ ᱵᱮᱴᱟ ᱵᱤᱴᱤ, ᱟᱯᱮ ᱥᱟᱱᱛᱟᱲ ᱞᱟᱹᱜᱤᱫ ᱛᱮ, ᱥᱟᱶᱛᱟ ᱞᱟᱹᱜᱤᱫ ᱛᱮ ᱪᱮᱫ ᱯᱮ ᱪᱤᱠᱟᱹ ᱟᱠᱟᱫᱟ? ᱚᱱᱟ ᱫᱟᱹᱭᱠᱟᱹ ᱯᱳᱭᱞᱳ ᱤᱧ ᱴᱷᱮᱱ ᱥᱟᱢᱟᱝ ᱛᱟᱵᱚᱱ ᱯᱮ᱾ ᱟᱯᱮᱧ ᱜᱚᱰ ᱡᱚᱦᱟᱨ ᱟᱯᱮᱭᱟ᱾ ᱚᱱᱟ ᱫᱟᱹᱭᱠᱟᱹ ᱞᱮᱠᱟᱛᱮ ᱱᱚᱰᱮ ᱜᱮᱯᱮ ᱧᱮᱞ ᱟᱠᱟᱫ, ᱛᱮᱦᱮᱧ ᱤᱧ ᱡᱮᱞᱟ ᱯᱟᱨᱜᱟᱱᱟ ᱠᱟᱹᱱᱟᱹᱧ ᱢᱮᱱᱛᱮ ᱟᱨ ᱢᱤᱫ ᱦᱚᱲ ᱤᱧ ᱠᱷᱚᱱ ᱢᱟᱨᱟᱝ ᱵᱟᱭ ᱦᱩᱭ ᱫᱟᱲᱮᱭᱟᱜᱼᱟ, ᱤᱧ ᱫᱚ ᱚᱱᱟ ᱯᱟᱹᱛᱭᱟᱹᱣ ᱵᱟᱹᱱᱩᱜ ᱛᱤᱧᱟ᱾ ᱠᱟᱹᱢᱤ ᱛᱟᱞᱟᱛᱮ ᱡᱟᱦᱟᱸᱭ ᱢᱟᱨᱟᱝ ᱠᱷᱟᱱ, ᱩᱱᱤ ᱫᱚ ᱤᱧ ᱠᱷᱚᱱ ᱩᱢᱮᱨ ᱛᱮ ᱦᱩᱰᱤᱧᱚᱜ ᱨᱮᱦᱚᱸᱭ ᱡᱚᱦᱟᱨᱟᱭᱟᱹᱧ ᱟᱨ ᱢᱟᱨᱟᱝᱚᱜ ᱨᱮᱦᱚᱸᱧ ᱡᱚᱦᱟᱨᱟᱭᱟ᱾ ᱟᱵᱚᱣᱟᱜ ᱯᱳᱨᱴᱯᱷᱳᱞᱤᱭᱳ ᱞᱮᱠᱟᱛᱮ ᱡᱮᱞᱟ ᱯᱟᱨᱜᱟᱱᱟ ᱫᱚ ᱢᱩᱞᱩᱠ ᱠᱷᱚᱱ ᱫᱚ ᱪᱮᱛᱟᱱ ᱨᱮ ᱢᱮᱱᱟᱭᱟ, ᱢᱮᱱᱠᱷᱟᱱ ᱮᱱᱛᱮ ᱨᱮᱦᱚᱸ ᱱᱚᱰᱮᱱᱤᱡ ᱢᱩᱞᱩᱠ ᱯᱟᱨᱜᱟᱱᱟ ᱵᱟᱵᱟ ᱫᱚᱧ ᱡᱚᱦᱟᱨ ᱠᱟᱣᱫᱮᱭᱟ, ᱱᱚᱰᱮ ᱟᱯᱮ ᱦᱚᱸᱯᱮ ᱧᱮᱞ ᱟᱠᱟᱫᱟ᱾ ᱚᱱᱟ ᱞᱮᱠᱟᱛᱮ ᱡᱟᱦᱟᱸᱭ ᱢᱟᱹᱭ ᱵᱟᱹᱵᱩ ᱠᱚ ᱱᱚᱣᱟ ᱠᱟᱛᱷᱟ ᱯᱮ ᱞᱟᱹᱞᱟᱹᱭ ᱠᱟᱱᱟ, ᱥᱟᱶᱛᱟ ᱞᱟᱹᱜᱤᱫ ᱛᱮ ᱚᱠᱚᱭ ᱪᱮᱫ ᱯᱮ ᱠᱟᱹᱢᱤ ᱠᱟᱫᱟ ᱚᱱᱟ ᱯᱳᱭᱞᱳ ᱞᱟᱹᱭ ᱞᱮᱯᱮ, ᱚᱱᱟ ᱛᱟᱭᱱᱚᱢ ᱤᱧ ᱪᱮᱛᱟᱱ ᱨᱮ ᱠᱩᱠᱞᱤ ᱯᱮ ᱫᱚᱦᱚᱭᱟ, ᱥᱟᱱᱟᱢ ᱞᱮᱠᱟᱱ ᱠᱩᱠᱞᱤ ᱮᱢ ᱛᱮ ᱤᱧ ᱵᱟᱫᱽᱫᱷᱚᱧ ᱢᱮᱱᱟᱹᱧᱟ᱾ ᱟᱨ ᱵᱟᱯᱮ ᱞᱟᱹᱭ ᱫᱟᱲᱮᱭᱟᱜ ᱨᱮᱦᱚᱸ ᱤᱧ ᱫᱚ ᱤᱧᱟᱹᱜ ᱯᱨᱚᱥᱱᱚ ᱨᱮᱱᱟᱜ ᱮᱱᱥᱟᱨ ᱫᱚᱧ ᱮᱢᱟ ᱯᱮ ᱜᱮᱭᱟ᱾ ᱛᱮᱦᱮᱧ ᱟᱯᱮ ᱞᱮᱠᱟᱱ ᱵᱟᱹᱵᱩ ᱢᱟᱹᱭ ᱠᱚ ᱠᱷᱟᱹᱛᱤᱨ ᱛᱮ ᱪᱮᱫ ᱯᱮ ᱥᱚᱨᱵᱚᱱᱟᱥ ᱟᱠᱟᱫᱟ ᱥᱟᱶᱛᱟ ᱨᱮ, ᱚᱱᱟᱧ ᱢᱮᱛᱟ ᱯᱮ ᱠᱟᱱᱟ᱾ ᱮᱥᱮᱥᱥᱤ ᱧᱩᱛᱩᱢ ᱛᱮ ᱟᱵᱚᱨᱮᱱ ᱜᱤᱫᱽᱨᱟᱹ ᱠᱚᱣᱟᱜ ᱪᱟᱹᱠᱨᱤ ᱯᱮ ᱪᱟᱵᱟ ᱟᱠᱟᱫᱟ ᱵᱟᱹᱵᱩ᱾ ᱡᱚᱠᱷᱚᱱ ᱤᱧ ᱞᱟᱹᱲᱦᱟᱹᱭ ᱛᱟᱞᱟᱛᱮ ᱜᱚᱵᱷᱢᱮᱱᱴ ᱤᱧ ᱵᱚᱲᱦᱮ ᱟᱠᱟᱫᱮᱭᱟ, 282 ᱴᱤ ᱴᱤᱪᱟᱨ ᱠᱚ ᱱᱤᱭᱳᱜᱚᱜᱼᱟ, ᱚᱠᱟ ᱞᱮᱠᱟᱛᱮ ᱠᱚ ᱱᱤᱭᱳᱜᱚᱜᱼᱟ ᱚᱱᱟᱧ ᱞᱟᱹᱭ ᱠᱟᱫᱟ᱾ ᱟᱯᱮ ᱵᱮᱵᱟᱹᱲᱤᱡ ᱠᱟᱛᱷᱟ ᱠᱚ ᱞᱟᱹᱭ ᱠᱟᱛᱮ ᱯᱷᱮᱥᱵᱩᱠ ᱨᱮᱯᱮ ᱚᱞ ᱠᱮᱫᱟ, ᱮᱥᱮᱥᱥᱤ ᱱᱳᱴᱤᱯᱷᱤᱠᱮᱥᱚᱱ ᱵᱟᱝᱠᱷᱟᱱ ᱟᱞᱮ ᱴᱤᱪᱟᱨ ᱱᱤᱭᱳᱜ ᱨᱮᱱᱟᱜ ᱠᱟᱛᱷᱟ ᱵᱟᱝᱞᱮ ᱯᱟᱹᱛᱭᱟᱹᱜᱼᱟ᱾ ᱜᱚᱵᱷᱢᱮᱱᱴ ᱦᱚᱦᱚ ᱠᱟᱛᱮ ᱢᱤᱛᱟᱹᱧ ᱠᱟᱱᱟ, ᱟᱢ ᱱᱚᱣᱟ ᱦᱚᱨᱟᱢ ᱞᱟᱹᱞᱟᱹᱭ ᱠᱟᱱᱟ, ᱟᱢᱨᱮᱱ ᱜᱤᱫᱽᱨᱟᱹ ᱠᱚᱢᱟ ᱱᱚᱣᱟ ᱦᱚᱨᱟ ᱠᱚ ᱞᱟᱹᱞᱟᱹᱭ ᱠᱟᱱ ᱫᱚ, ᱱᱚᱜᱼᱚᱭ ᱧᱮᱞ ᱢᱮ, ᱟᱢᱨᱮᱱ ᱥᱳᱥᱟᱞ ᱢᱤᱰᱤᱭᱟ ᱨᱮ ᱪᱮᱫ ᱠᱚ ᱞᱟᱹᱭ ᱠᱟᱱᱟ, SSC ᱠᱚ ᱠᱷᱚᱡᱚᱜ ᱠᱟᱱᱟ, ᱟᱨ ᱟᱢ ᱡᱮᱞᱟ ᱯᱟᱨᱜᱟᱱᱟ ᱪᱤᱠᱟᱹᱛᱮᱢ ᱞᱟᱹᱞᱟᱹᱭ ᱠᱟᱱᱟ? ᱱᱚᱣᱟ ᱫᱚ ᱟᱢ ᱮᱴᱟᱜ ᱡᱟᱦᱟᱸ ᱠᱷᱚᱱᱮᱢ ᱠᱚᱨᱟᱣᱟ᱾ ᱯᱷᱟᱨᱪᱟ ᱯᱷᱟᱹᱨᱪᱤ ᱞᱟᱹᱭ ᱫᱚ ᱱᱚᱣᱟ ᱠᱟᱱᱟ, ᱤᱧ ᱫᱩᱧ ᱠᱷᱚᱡ ᱞᱮᱫᱟ ᱮᱰᱩᱠᱮᱥᱚᱱ ᱰᱤᱯᱟᱨᱴᱢᱮᱱᱴ ᱠᱷᱚᱱ ᱟᱞᱮᱨᱮᱱ ᱴᱤᱪᱟᱨ ᱱᱤᱭᱳᱜᱽ ᱠᱚᱢ, SSC ᱠᱷᱚᱱ ᱫᱚ ᱵᱟᱝᱟ᱾ ᱤᱧ ᱠᱷᱚᱱ ᱫᱚᱢᱮ ᱯᱮ ᱞᱟᱥᱮᱨ ᱦᱟᱛᱟᱝ ᱟᱹᱱᱤᱡᱼᱟ᱾ SSC rule ᱪᱮᱫ ᱠᱟᱱᱟ ᱵᱟᱯᱮ ᱵᱟᱲᱟᱭ ᱟᱹᱱᱤᱡᱼᱟ᱾ ᱮᱰᱩᱠᱮᱥᱚᱱ ᱰᱤᱯᱟᱨᱴᱢᱮᱱᱴ ᱨᱮ ᱫᱟᱲᱮ ᱵᱟᱯᱮ ᱵᱟᱲᱟᱭ ᱟᱹᱱᱤᱡᱼᱟ᱾ ᱢᱮᱱᱠᱷᱟᱱ ᱨᱚᱲ ᱫᱚᱯᱮ ᱨᱚᱲ ᱠᱟᱱᱟ᱾ ᱛᱮᱦᱮᱧ ᱪᱮᱫ ᱥᱚᱨᱵᱚᱱᱟᱥ ᱟᱠᱟᱱᱟ? ᱟᱯᱮ ᱯᱮ ᱞᱟᱹᱭ ᱞᱮᱫᱟ SSC ᱫᱚᱨᱠᱟᱨ ᱛᱟᱞᱮ, ᱱᱳᱴᱤᱯᱷᱤᱠᱮᱥᱚᱱ ᱠᱟᱱᱟ SSC ᱨᱮ᱾ ᱪᱮᱫ ᱠᱷᱟᱹᱛᱤᱨ ᱛᱮ ᱞᱤᱝᱠ ᱵᱟᱹᱱᱩᱜᱼᱟ, ᱵᱟᱲᱟᱭ ᱨᱮᱱᱟᱜ ᱵᱟᱯᱮ ᱪᱮᱥᱴᱟ ᱟᱠᱟᱫᱟ᱾ ᱯᱟᱨᱜᱟᱱᱟ ᱠᱚᱯᱮ ᱨᱳᱦᱮᱫ ᱟᱠᱟᱫ ᱠᱚᱣᱟ, ᱥᱚᱨᱠᱟᱨᱟᱜ ᱪᱟᱢᱪᱟᱜᱤᱨᱤ ᱞᱮᱠᱟᱢ ᱨᱚᱲ ᱠᱟᱱᱟ᱾ ᱠᱟᱹᱢᱤ ᱨᱮᱫᱚ ᱵᱟᱯᱮ ᱥᱩᱨᱩᱜ ᱠᱟᱱᱟ, ᱢᱮᱱᱠᱷᱟᱱ ᱥᱚᱢᱟᱞᱳᱪᱚᱱᱟ ᱨᱮᱯᱮ ᱞᱟᱦᱟᱜ ᱠᱟᱱᱟ᱾ ᱞᱤᱝᱠ ᱮᱦᱚᱵ ᱮᱱᱟ ᱡᱮ ᱦᱤᱞᱳᱜ, ᱱᱳᱴᱤᱯᱷᱤᱠᱮᱥᱚᱱ ᱡᱟᱹᱨᱤᱭᱮᱱᱟ ᱡᱮ ᱦᱤᱞᱳᱜ, ᱮᱱᱦᱤᱞᱳᱜ ᱧᱮᱞᱚᱜ ᱠᱟᱱᱟ 282 ᱴᱤ ᱯᱳᱥᱴ ᱢᱚᱫᱽᱫᱷᱮ ᱨᱮ 25 ᱴᱤ ᱢᱟᱛᱨᱚ ST ᱠᱚᱣᱟᱜ ᱥᱤᱴ ᱢᱮᱱᱟᱜᱼᱟ᱾ ᱢᱟ ᱞᱟᱹᱲᱦᱟᱹᱭ ᱢᱮ, ᱪᱚᱯᱚᱡ ᱢᱮ ᱠᱷᱮᱨᱣᱟᱞ, ᱟᱢ ᱞᱟᱹᱜᱤᱫ ᱦᱟᱹᱴᱤᱧ ᱫᱚ 25 ᱴᱤ ᱠᱟᱱᱟ᱾ ᱦᱟᱱᱛᱮ ᱱᱟᱛᱮ ᱠᱷᱚᱱ ᱩᱱ ᱫᱚ ᱯᱷᱳᱱ ᱯᱮ ᱮᱦᱚᱵ ᱠᱮᱫᱟ, ᱯᱟᱨᱜᱟᱱᱟ ᱵᱟᱵᱟ 25 ᱴᱤ ᱫᱚ ᱪᱮᱫᱟᱜ? ᱤᱧᱤᱧ ᱢᱮᱛᱟ ᱯᱮ ᱠᱟᱱᱟ, 25 ᱴᱤ ᱫᱚ ᱟᱹᱰᱤ ᱟᱢᱫᱟ ᱮᱢ ᱠᱟᱫ ᱵᱚᱱᱟ ST᱾ 282 ᱴᱤ ᱥᱤᱴ ᱠᱷᱟᱱ SSC ᱟᱜ ᱨᱩᱞ ᱞᱮᱠᱟᱛᱮ, ᱨᱤᱡᱟᱨᱵᱷᱮᱥᱚᱱ ᱨᱩᱞ ᱞᱮᱠᱟᱛᱮ ᱟᱵᱚᱣᱟᱜ ᱫᱚ 16 ᱴᱤ ᱵᱟᱝᱠᱷᱟᱱ 17 ᱴᱤ ᱧᱟᱢ ᱩᱪᱤᱛ ᱛᱟᱦᱮᱸ ᱠᱟᱱᱟ᱾ ᱚᱱᱟ ᱡᱟᱭᱜᱟ ᱨᱮ 25 ᱴᱤ ᱮᱢ ᱠᱟᱫ ᱵᱚᱱᱟ, ᱟᱹᱰᱤ ᱵᱟᱹᱲᱛᱤ ᱮᱢ ᱠᱟᱫ ᱵᱚᱱᱟ ᱵᱟᱹᱵᱩ᱾ ᱟᱯᱮ ᱢᱟ SSC ᱯᱮ ᱠᱷᱚᱡ ᱞᱮᱫᱟ ᱥᱮ? ᱱᱚᱣᱟ ᱦᱩᱭᱩᱜ ᱠᱟᱱᱟ SSC᱾ SSC ᱟᱢ ᱞᱟᱹᱜᱤᱫ ᱛᱮ ᱟᱭᱟᱜ ᱨᱩᱞ ᱫᱚ ᱵᱟᱭ ᱥᱟᱦᱟᱭ ᱛᱟᱭᱟ᱾ SSC ᱱᱤᱡᱚᱥᱥᱚ ᱢᱤᱫᱴᱟᱝ ᱥᱚᱝᱥᱛᱷᱟ ᱠᱟᱱᱟᱭ᱾ SSC ᱟᱭᱟᱜ ᱡᱟᱦᱟᱸ ᱠᱨᱟᱭᱴᱮᱨᱤᱭᱟ ᱢᱮᱱᱟᱜ ᱟᱠᱟᱫᱟ, ᱚᱱᱟ ᱠᱷᱚᱱ ᱵᱟᱭ ᱥᱟᱦᱟᱜᱼᱟ᱾ SSC ᱞᱟᱹᱭᱟ, ᱟᱢ 50% ᱵᱟᱝ ᱛᱟᱦᱮᱱ ᱛᱟᱢ ᱠᱷᱟᱱ ᱡᱮᱱᱟᱨᱮᱞ ᱞᱮᱠᱟᱛᱮ ᱵᱟᱹᱧ ᱞᱮᱠᱷᱟ ᱫᱟᱲᱮᱭᱟᱢᱟ᱾ SSC ᱞᱟᱹᱭᱟ, ST ᱠᱚ ᱞᱟᱹᱜᱤᱫ ᱛᱮᱫᱚ 45% ᱠᱷᱟᱱ ᱜᱤᱧ ᱮᱞᱟᱣ ᱢᱮᱭᱟ᱾ SSC ᱞᱟᱹᱭᱟ, ᱴᱨᱟᱭᱵᱮᱞ ᱠᱚ ᱞᱟᱹᱜᱤᱫ ᱡᱟᱦᱟᱸ ᱞᱮᱠᱟ ᱨᱤᱡᱟᱨᱵᱷᱮᱥᱚᱱ ᱤᱧ ᱫᱚᱦᱚ ᱟᱠᱟᱫᱟ, ᱥᱤᱰᱩᱞ ᱠᱟᱥᱴ ᱠᱚ ᱞᱟᱹᱜᱤᱫ ᱛᱮᱦᱚᱸ ᱚᱱᱠᱟ ᱨᱤᱡᱟᱨᱵᱷᱮᱥᱚᱱ ᱤᱧ ᱫᱚᱦᱚᱭᱟ, OBC ᱠᱚ ᱞᱟᱹᱜᱤᱫ ᱤᱧ ᱫᱚᱦᱚᱭᱟ, ᱟᱨ ᱯᱷᱤᱡᱤᱠᱟᱞ ᱦᱮᱱᱰᱤᱠᱮᱯ ᱞᱟᱹᱜᱤᱫ ᱛᱮᱦᱚᱸᱧ ᱫᱚᱦᱚᱭᱟ᱾ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ, ᱞᱟᱹᱭ ᱨᱮᱱᱟᱜ ᱟᱹᱭᱫᱟᱹᱨ ᱵᱟᱹᱱᱩᱜᱼᱟ᱾ ᱟᱵᱚᱣᱟᱜ ᱡᱩᱫᱤ ᱥᱤᱴ ᱠᱚ ᱨᱤᱡᱟᱨᱵᱷ ᱠᱚ ᱪᱟᱵᱟ ᱞᱮᱛᱟ ᱵᱚᱱ ᱠᱷᱟᱱ ᱪᱮᱫ ᱵᱚᱱ ᱞᱟᱹᱭᱟ? ᱟᱞᱮᱭᱟᱜ ST seat ᱟᱞᱚᱢ ᱰᱤ-ᱨᱤᱡᱟᱨᱵᱷ ᱛᱟᱞᱮᱭᱟ᱾ ᱮᱱᱠᱷᱟᱱ ᱮᱥᱥᱤ ᱠᱚᱫᱚ ᱪᱮᱫ ᱵᱟᱠᱚ ᱞᱟᱹᱭᱟ, ᱟᱞᱮᱭᱟᱜ ᱫᱚ ᱪᱮᱫ ᱮᱢ ᱰᱤ-ᱨᱤᱡᱟᱨᱵᱷ ᱮᱜᱼᱟ? ᱚᱱᱟ ᱦᱚᱸᱛᱚ ᱥᱚᱨᱠᱟᱨᱤ ᱪᱟᱹᱠᱨᱤ ᱠᱟᱱᱟ᱾ ᱛᱮᱦᱮᱧ ᱱᱚᱣᱟ ᱡᱟᱭᱜᱟ ᱨᱮᱯᱮ ᱥᱮᱴᱮᱨ ᱟᱠᱟᱫ ᱛᱟᱵᱚᱱᱟ ᱟᱵᱚᱨᱮᱱ ᱛᱮᱦᱮᱧ ᱠᱚ ᱵᱟᱹᱵᱩ ᱠᱚ ᱢᱟᱹᱭ ᱠᱚ ᱡᱟᱦᱟᱸᱭ ᱯᱷᱮᱥᱵᱩᱠ ᱨᱮ ᱱᱚᱣᱟ ᱠᱟᱛᱷᱟ ᱯᱮ ᱚᱞ ᱞᱮᱜᱼᱟ᱾ ᱚᱱᱟ ᱛᱟᱭᱚᱢ ᱪᱮᱫ ᱪᱤᱠᱟᱹᱭᱮᱱᱟ? ᱞᱤᱝᱠ ᱛᱟᱭᱚᱢ ᱡᱚᱠᱷᱚᱱ ᱴᱤᱪᱟᱨ ᱱᱤᱛᱚᱜ ᱵᱟᱦᱟᱞ ᱠᱚ ᱮᱦᱚᱵ ᱟᱠᱟᱱᱟ, ᱵᱤᱮᱰ ᱵᱟᱹᱱᱩᱜ ᱛᱟᱵᱚᱱᱟ, ᱚᱱᱟ ᱫᱚ ᱟᱵᱚᱨᱮᱱ ᱞᱟᱥᱮᱨ ᱦᱟᱛᱟᱝ ᱠᱚᱣᱟᱜ ᱫᱚ ᱵᱩᱫᱽᱫᱷᱤ ᱵᱟᱹᱱᱩᱜᱼᱟ᱾ ᱵᱮᱥᱚᱨᱠᱟᱨᱤ ᱨᱮ ᱵᱤᱮᱰ ᱴᱨᱮᱱᱤᱝ ᱞᱟᱹᱜᱤᱫ ᱛᱮ 1.5 ᱞᱟᱠᱷ ᱠᱷᱚᱱ 2 ᱞᱟᱠᱷ ᱴᱟᱠᱟ ᱠᱷᱚᱨᱚᱪ ᱠᱟᱛᱮ ᱟᱵᱚᱨᱮᱱ ᱛᱤᱱᱟᱹᱜ ᱜᱤᱫᱽᱨᱟᱹ ᱠᱚ ᱵᱤᱮᱰ ᱫᱟᱲᱮᱭᱟᱜᱼᱟ? ᱡᱷᱚᱛᱚ ᱫᱤᱥᱟᱹ ᱦᱩᱫᱤᱥ ᱛᱟᱦᱮᱸ ᱠᱟᱛᱮ ᱜᱮ ᱚᱱᱟ ᱨᱚᱯᱚᱲ ᱜᱚᱴᱟ ᱦᱩᱭ ᱞᱮᱱᱟ, ᱮᱥᱮᱥᱥᱤ ᱠᱷᱚᱱ ᱫᱚ ᱟᱞᱚ ᱦᱩᱭᱩᱜ ᱢᱟ᱾ ᱛᱮᱦᱮᱧ ᱮᱥᱮᱥᱥᱤ ᱠᱷᱚᱱ ᱵᱚᱱ ᱠᱚᱨᱟᱣ ᱠᱮᱫ ᱠᱷᱟᱱ ᱟᱞᱚ ᱵᱚᱱ ᱫᱩᱠᱚᱜ ᱢᱟ᱾ ᱫᱩᱠ ᱨᱮᱱᱟᱜ ᱦᱚᱨ ᱵᱟᱹᱱᱩᱜᱼᱟ᱾ ᱫᱩᱠ ᱠᱟᱛᱮ ᱢᱮᱫ ᱫᱟᱜ ᱡᱚᱨᱚ ᱠᱟᱛᱮ ᱡᱟᱦᱟᱸ ᱡᱟᱭᱜᱟ ᱵᱟᱹᱱᱩᱜᱼᱟ, ᱛᱮᱦᱮᱧ ᱟᱨᱦᱚᱸ ᱛᱟᱺᱜᱤ ᱦᱩᱭᱩᱜ ᱛᱟᱵᱚᱱᱟ᱾ ᱦᱚᱨᱟ ᱚᱠᱟ ᱞᱮᱠᱟ ᱛᱮᱵᱚᱱ ᱪᱮᱧᱡᱽ ᱫᱟᱲᱮᱭᱟᱜᱼᱟ, ᱚᱠᱟ ᱞᱮᱠᱟᱛᱮ ᱱᱤᱛ ᱫᱚ ᱫᱟᱭᱟ, ᱱᱩᱱ ᱫᱤᱱ ᱫᱚ ᱚᱫᱷᱤᱠᱟᱨ ᱵᱚᱱ ᱞᱟᱹᱭᱮᱫ ᱛᱟᱦᱮᱸᱫ, ᱱᱤᱛ ᱫᱚ ᱛᱤᱥᱮ ᱫᱟᱭᱟ ᱟᱵᱚᱱᱟ, ᱛᱚᱵᱮ ᱚᱱᱟ ᱵᱚᱱ ᱯᱮᱨᱮᱡ ᱫᱟᱲᱮᱭᱟᱜᱼᱟ᱾ ᱟᱨ ᱵᱟᱝᱠᱷᱟᱱ ᱚᱱᱟ ᱨᱤᱡᱟᱨᱵᱷᱮᱥᱚᱱ ᱥᱤᱴ ᱛᱮ ᱛᱤᱱᱟᱹᱜ ᱥᱮᱨᱢᱟ ᱛᱟᱦᱮᱱᱟ, ᱚᱱᱟ ᱨᱮᱱᱟᱜ ᱵᱩᱴᱟᱹ ᱜᱮ ᱵᱟᱹᱱᱩᱜᱼᱟ᱾ ᱟᱵᱚᱣᱟᱜ 25ᱴᱤ ᱥᱤᱴ ᱯᱮᱨᱮᱡᱚᱜ ᱠᱟᱱᱟ, ᱡᱟᱦᱟᱸᱭ ᱠᱚ 50% ᱢᱮᱱᱟᱜᱼᱟ, ᱩᱱᱠᱩ ᱡᱮᱱᱟᱨᱮᱞ ᱞᱮᱠᱟᱛᱮ ᱠᱚ ᱮᱰᱢᱤᱥᱚᱱᱚᱜ ᱛᱟᱵᱚᱱᱟ ᱥᱮ ᱴᱤᱪᱟᱨᱥᱤᱯ ᱠᱚ ᱧᱟᱢ ᱛᱟᱵᱚᱱᱟ᱾ ᱢᱮᱱᱠᱷᱟᱱ ᱨᱤᱡᱟᱨᱵᱷᱮᱥᱚᱱ ᱥᱤᱴ ᱫᱚᱢ ᱚᱠᱟᱭᱟ? ᱵᱟᱠᱤ ᱡᱟᱦᱟᱸ ᱮᱥᱥᱤ ᱞᱟᱹᱜᱤᱫ ᱛᱮ ᱨᱤᱡᱟᱨᱵᱷ ᱢᱮᱱᱟᱜᱼᱟ, ᱛᱤᱱ ᱜᱚᱴᱟᱝ ᱮᱥᱥᱤ ᱢᱮᱱᱟᱜ ᱟᱠᱟᱫ ᱠᱚᱣᱟ ᱥᱟᱱᱛᱟᱲᱤ ᱯᱟᱹᱨᱥᱤ ᱠᱚ ᱵᱟᱲᱟᱭᱟ, ᱪᱤᱠᱤ ᱠᱚ ᱵᱟᱲᱟᱭᱟ? ᱛᱤᱱᱟᱹᱜ ᱡᱮᱱᱟᱨᱮᱞ ᱜᱤᱫᱽᱨᱟᱹ ᱢᱮᱱᱟᱜ ᱟᱠᱟᱫ ᱠᱚᱣᱟ ᱪᱤᱠᱤ ᱠᱚ ᱵᱟᱲᱟᱭᱟ, ᱥᱟᱱᱛᱟᱲᱤ ᱠᱚ ᱵᱟᱲᱟᱭᱟ? ᱵᱟᱠᱚ ᱵᱟᱲᱟᱭᱟ᱾ ᱢᱤᱱᱤᱢᱟᱢ ᱢᱤᱫᱴᱟᱝ ᱯᱟᱨᱥᱮᱱᱴᱮᱡᱽ ᱦᱚᱭᱛᱳ ᱚᱱᱟ ᱨᱮᱠᱚ ᱯᱮᱨᱮᱡᱚᱜᱼᱟ᱾ ᱦᱚᱨᱟ ᱯᱮ ᱫᱚᱦᱚ ᱦᱚᱴᱚ ᱠᱟᱫᱟ 2016 ᱥᱟᱞ ᱨᱮ ᱡᱟᱦᱟᱸ ᱯᱨᱟᱭᱢᱟᱨᱤ ᱴᱮᱴ ᱦᱩᱭ ᱞᱮᱱᱟ, ᱚᱱᱟ ᱦᱚᱨᱟ ᱯᱮ ᱵᱮᱱᱟᱣ ᱠᱮᱫ ᱛᱟᱵᱚᱱᱟ ᱵᱟᱹᱵᱩ ᱠᱚ ᱢᱟᱹᱭ ᱠᱚ᱾ ᱪᱮᱫ ᱦᱚᱨᱟ ᱚᱱᱟ ᱫᱚ? 27ᱴᱤ ᱴᱤᱪᱟᱨ ᱠᱚ ᱵᱚᱦᱟᱞ ᱞᱮᱱᱟ ᱯᱨᱟᱭᱢᱟᱨᱤ ᱨᱮ, 21ᱴᱤ ᱴᱤᱪᱟᱨ ᱜᱮ ᱵᱟᱠᱚ ᱵᱟᱲᱟᱭᱟ ᱚᱞᱪᱤᱠᱤ ᱪᱮᱫ ᱠᱟᱱᱟ, ᱡᱚᱢᱟᱠᱚ ᱥᱮ ᱠᱚ ᱚᱡᱚᱜᱟ, ᱵᱟᱠᱚ ᱵᱟᱲᱟᱭᱟ ᱥᱟᱱᱛᱟᱲᱤ ᱯᱟᱹᱨᱥᱤ ᱫᱚ ᱪᱮᱫ ᱠᱟᱱᱟ᱾ ᱫᱟᱜ ᱮᱢ ᱢᱮᱛᱟᱭ ᱠᱷᱟᱱ ᱥᱮᱸᱜᱮᱞ ᱮ ᱥᱩᱨ ᱟᱢᱟ᱾ ᱦᱚᱸᱜᱼᱚ ᱱᱚᱝᱠᱟᱱ ᱴᱤᱪᱟᱨ ᱠᱚ 21ᱴᱤ ᱠᱚ ᱵᱟᱦᱟᱞ ᱟᱠᱟᱱᱟ᱾ ᱛᱮᱦᱮᱧ ᱟᱯᱮ ᱚᱱᱟ ᱦᱚᱨ ᱯᱮ ᱛᱮᱭᱟᱨ ᱠᱮᱫ ᱛᱟᱵᱚᱱᱟ᱾ ᱡᱟᱦᱟᱸᱭ ᱤᱱᱴᱟᱨᱵᱷᱤᱭᱩ ᱵᱳᱨᱰ ᱨᱮᱠᱚ ᱛᱟᱦᱮᱱᱟ, ᱩᱱᱤ ᱪᱮᱫ ᱪᱚᱭ ᱢᱮᱛᱟᱭᱟ ᱵᱟᱭ ᱢᱮᱛᱟᱭᱟ, ᱟᱨ ᱟᱞᱮ ᱟᱹᱰᱤ ᱪᱮᱦᱨᱟ ᱱᱚᱜᱼᱚᱭ ᱛᱚ ᱥᱟᱱᱛᱟᱲᱤ ᱛᱮ ᱩᱛᱛᱚᱨ ᱮᱢ ᱠᱮᱫᱟ, ᱠᱣᱟᱞᱤᱯᱷᱟᱭᱤᱰ᱾ ᱚᱱᱟᱛᱤᱧ ᱞᱟᱹᱭᱟ ᱵᱟᱹᱵᱩ ᱠᱚ ᱢᱟᱹᱭ ᱠᱚ, ᱵᱮᱵᱟᱹᱲᱤᱡ ᱱᱚᱝᱠᱟ ᱨᱚᱲ ᱠᱟᱛᱮ ᱟᱵᱚᱣᱟᱜ ᱥᱟᱶᱛᱟ ᱨᱮᱱ ᱦᱚᱲ ᱠᱚ ᱡᱟᱦᱟᱸᱭ ᱠᱚ ᱛᱟᱯᱟᱢ ᱠᱟᱱᱟ ᱠᱚ, ᱞᱟᱹᱲᱦᱟᱹᱭ ᱠᱟᱱᱟ ᱠᱚ, ᱩᱱᱠᱩᱣᱟᱜ ᱛᱟᱲᱟᱢ ᱦᱚᱨᱟ ᱫᱚ ᱟᱞᱚᱯᱮ ᱠᱷᱟᱴᱚᱭ ᱛᱟᱵᱚᱱᱟ᱾ ᱫᱟᱲᱮᱭᱟᱜ ᱠᱷᱟᱱᱮᱢ ᱟᱢ ᱦᱚᱸ ᱞᱟᱹᱲᱦᱟᱹᱭ ᱮᱦᱚᱵ᱾ ᱮᱦᱚᱵ ᱢᱮ, ᱟᱢ ᱞᱮᱠᱟᱛᱮ, ᱚᱠᱚᱭ ᱦᱚᱸ ᱵᱟᱭ ᱢᱟᱱᱟ ᱟᱠᱟᱫ ᱢᱮᱭᱟ, ᱢᱮᱱᱠᱷᱟᱱ ᱟᱞᱚᱢ ᱨᱚᱲ ᱥᱤᱲᱤᱡᱮᱭᱟ ᱡᱟᱦᱟᱸ ᱞᱮᱠᱟ ᱫᱚ᱾ ᱱᱤᱛ ᱫᱩᱧ ᱪᱟᱞᱟᱜ ᱠᱟᱱᱟ ᱟᱨᱦᱚᱸ ᱢᱤᱫᱴᱟᱝ ᱯᱨᱚᱥᱚᱝᱜᱚ ᱛᱮ᱾ ᱯᱨᱚᱛᱮᱠᱴᱤ ᱡᱟᱭᱜᱟ ᱨᱮᱯᱮ ᱦᱟᱨᱟ ᱟᱠᱟᱫ ᱵᱚᱱᱟ ᱟᱵᱚᱨᱮᱱ ᱜᱮ ᱱᱩᱠᱩ ᱠᱟᱴᱠᱚᱢ ᱞᱮᱠᱟᱱ ᱠᱚ ᱠᱷᱮᱨᱣᱟᱞ ᱠᱚ᱾ ᱡᱟᱦᱟᱸ ᱨᱮᱜᱮ ᱱᱮ ᱡᱚᱢ ᱧᱟᱢ ᱞᱟᱹᱜᱤᱫᱚᱜᱼᱟ, ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱯᱟᱴᱮᱫ ᱢᱮᱭᱟ ᱟᱨᱮ ᱵᱷᱤᱸᱫᱟᱹᱲ ᱢᱮᱭᱟ᱾ ᱛᱮᱦᱮᱧ ᱟᱵᱚ ᱱᱚᱣᱟ ᱯᱚᱨᱤᱥᱛᱷᱤᱛᱤ ᱞᱟᱹᱜᱤᱫ ᱛᱮ ᱤᱧ ᱫᱚ ᱟᱵᱚᱨᱮᱱ ᱩᱱᱠᱩ ᱯᱷᱮᱥᱵᱩᱠ ᱠᱚᱲᱟ ᱠᱩᱲᱤ ᱠᱚᱧ ᱫᱟᱭᱤ ᱠᱚᱣᱟ, ᱡᱟᱦᱟᱸᱭ ᱠᱚ ᱵᱟᱝ ᱵᱟᱲᱟᱭ ᱠᱟᱛᱮ, ᱚᱛᱤ ᱯᱚᱱᱰᱤᱛ ᱢᱚᱱᱮ ᱠᱟᱛᱮ ᱦᱚᱸ ᱱᱚᱝᱠᱟᱱ ᱚᱞ ᱠᱚ ᱚᱞ ᱞᱮᱫᱟ᱾ ᱱᱤᱛ ᱫᱩᱧ ᱪᱟᱞᱟᱣ ᱞᱮᱱ ᱜᱮ ᱤᱧᱟᱹᱜ ᱚᱲᱟᱜ ᱨᱮᱱᱟᱜ ᱠᱟᱛᱷᱟ ᱨᱮ, ᱡᱟᱦᱟᱸ ᱯᱮ ᱨᱚᱲ ᱥᱤᱲᱤᱡ ᱟᱠᱟᱫᱤᱧᱟᱹ, ᱚᱱᱟ ᱵᱟᱠᱷᱨᱟ᱾ ᱛᱮᱦᱮᱧ ᱫᱚ ᱪᱮᱫ ᱪᱤᱠᱟᱹ ᱠᱟᱱᱟ? ᱥᱳᱵᱷᱟᱜᱽᱜᱚ ᱛᱤᱧ, ᱫᱩᱨᱵᱷᱟᱜᱽᱜᱚ ᱛᱤᱧ, ᱵᱤᱨ ᱵᱟᱦᱟ ᱥᱚᱨᱮᱱ ᱴᱩᱰᱩ ᱫᱚ ᱤᱧᱤᱡ ᱵᱟᱹᱦᱩ ᱠᱟᱱᱟᱭ᱾ ᱡᱷᱟᱲᱜᱨᱟᱢ ᱞᱳᱠᱥᱚᱵᱷᱟ ᱠᱮᱱᱫᱨᱚ ᱨᱮ ᱩᱱᱤᱜᱮ ᱛᱨᱤᱱᱚᱢᱩᱞ ᱯᱟᱦᱴᱟ ᱠᱷᱚᱱ ᱩᱱᱤᱜᱮ ᱠᱮᱱᱰᱤᱰᱮᱴ ᱠᱚ ᱫᱚᱦᱚ ᱟᱠᱟᱫᱮᱭᱟ᱾ ᱚᱠᱚᱭᱮ ᱠᱳᱞ ᱞᱮᱫᱮᱭᱟ? ᱤᱧ ᱦᱚᱸ ᱵᱟᱲᱟᱭ ᱥᱟᱱᱟᱧ ᱠᱟᱱᱟ, ᱵᱤᱨ ᱵᱟᱦᱟ ᱥᱚᱨᱮᱱ ᱴᱩᱰᱩᱣᱟᱜ ᱧᱩᱛᱩᱢ ᱚᱠᱚᱭᱮ ᱵᱷᱮᱡᱟ ᱞᱮᱫᱟ ᱵᱤᱫᱷᱟᱱ ᱥᱚᱵᱷᱟ ᱨᱮ, ᱥᱮ ᱚᱠᱚᱭᱮ ᱵᱷᱮᱡᱟ ᱞᱮᱫᱟ ᱱᱩᱠᱩ ᱴᱷᱮᱱ ᱫᱚ, ᱡᱟᱦᱟᱸ ᱞᱮᱠᱟᱛᱮ ᱩᱱᱠᱩᱣᱟᱜ ᱛᱮᱦᱮᱧ ᱱᱩᱭᱟᱜ ᱧᱩᱛᱩᱢ ᱠᱚ ᱪᱷᱟᱹᱴᱭᱟᱹᱨ ᱠᱮᱫ ᱫᱚ᱾ ᱡᱟᱦᱟᱸᱭ ᱠᱚᱠᱚ ᱞᱟᱹᱞᱟᱹᱭ ᱠᱟᱱᱟ ᱨᱚᱵᱤᱱ ᱴᱩᱰᱩ ᱟᱡ ᱮᱨᱟ ᱛᱟᱭ ᱚᱸᱰᱮ ᱛᱤᱸᱜᱩ ᱦᱚᱪᱚ ᱟᱠᱟᱫᱮᱭᱟᱭ, ᱩᱱᱠᱩ ᱴᱷᱮᱱᱤᱧ ᱠᱩᱠᱞᱤ ᱠᱟᱱᱟ, ᱵᱟᱹᱵᱩ, ᱥᱟᱶᱛᱟ ᱞᱟᱹᱜᱤᱫ ᱛᱮ 8 ᱢᱟᱥ, ᱛᱮᱦᱮᱧ ᱦᱚᱸ ᱠᱟᱹᱢᱤ ᱠᱟᱛᱮ 8 ᱢᱟᱥ ᱠᱟᱞ ᱤᱧ ᱴᱷᱮᱱ ᱯᱩᱭᱥᱟᱹ ᱵᱟᱹᱱᱩᱜ ᱟᱠᱟᱫᱟ, ᱥᱚᱨᱠᱟᱨᱤ ᱵᱮᱛᱚᱱ ᱡᱟᱦᱟᱸ ᱛᱤᱧ ᱵᱟᱹᱧ ᱧᱟᱢ ᱟᱠᱟᱫᱟ ᱥᱟᱶᱛᱟ ᱠᱷᱟᱹᱛᱤᱨ ᱠᱟᱹᱢᱤ ᱞᱟᱹᱜᱤᱫ ᱛᱮ᱾ ᱛᱮᱦᱮᱧ ᱱᱚᱣᱟ ᱡᱤᱱᱤᱥ ᱯᱨᱚᱢᱟᱱ ᱯᱮ, ᱡᱟᱦᱟᱸ ᱞᱮᱠᱟ ᱛᱮᱜᱮ ᱤᱧ ᱚᱱᱟ ᱤᱧᱤᱡ ᱵᱟᱹᱦᱩᱣᱟᱜ ᱧᱩᱛᱩᱢᱤᱧ ᱯᱩᱥ ᱟᱠᱟᱫᱟ, ᱤᱧ ᱟᱯᱮ ᱠᱟᱛᱷᱟᱧ ᱮᱢᱟ ᱯᱮ ᱠᱟᱱᱟ, ᱡᱟᱦᱟᱸ ᱯᱮ ᱢᱤᱛᱟᱹᱧᱟ ᱚᱱᱟᱧ ᱠᱚᱨᱟᱣᱟ᱾ ᱫᱚᱨᱠᱟᱨ ᱦᱩᱭᱩᱜ ᱠᱷᱟᱱ ᱱᱚᱰᱮ ᱥᱮᱸᱜᱮᱞ ᱤᱧ ᱵᱮᱱᱟᱣᱟ, ᱥᱮᱸᱜᱮᱞ ᱨᱤᱧ ᱫᱚᱱᱟ᱾ ᱢᱮᱱᱠᱷᱟᱱ ᱱᱚᱣᱟ ᱵᱟᱯᱮ ᱵᱟᱲᱟᱭᱟ, ᱚᱱᱠᱟᱱ ᱮᱲᱮ ᱠᱟᱛᱷᱟ ᱟᱞᱚᱯᱮ ᱞᱟᱹᱭᱟ᱾ ᱪᱮᱫ ᱦᱩᱭ ᱞᱮᱱᱟ ᱵᱟᱲᱟᱭ ᱞᱟᱹᱠᱛᱤ ᱛᱟᱵᱚᱱ, ᱪᱮᱫ ᱠᱷᱚᱱ ᱪᱤᱠᱟᱹ ᱠᱟᱱᱟ ᱚᱱᱟ ᱵᱟᱵᱚᱱ ᱵᱟᱲᱟᱭ ᱞᱮᱠᱷᱟᱱ ᱟᱹᱛᱷᱟᱹᱣᱲᱤ ᱨᱚᱲ ᱠᱟᱛᱮ ᱚᱠᱛᱚ ᱜᱮ ᱱᱚᱥᱴᱚᱜᱼᱟ, ᱟᱯᱟᱱ ᱟᱹᱯᱤᱱ ᱢᱚᱫᱽᱫᱷᱮ ᱨᱮ ᱦᱤᱯᱤᱥᱟᱹ ᱜᱮ ᱵᱟᱹᱲᱛᱤᱜᱼᱟ, ᱠᱟᱹᱢᱤ ᱫᱚ ᱵᱟᱝ ᱞᱟᱦᱟᱜᱼᱟ᱾ ᱛᱮᱦᱮᱧ ᱪᱮᱫ ᱵᱚᱱ ᱧᱮᱞ ᱠᱮᱫᱟ? ᱟᱵᱚ ᱫᱤᱱᱮᱨ ᱯᱚᱨ ᱫᱤᱱ ᱵᱚᱱ ᱟᱱᱫᱳᱞᱚᱱ ᱤᱫᱤᱭᱮᱫᱟ᱾ ᱢᱤᱫ ᱯᱟᱦᱴᱟ ᱠᱷᱚᱱ ᱫᱚ ᱡᱟᱦᱟᱸ ᱞᱮᱠᱟ ᱛᱮᱵᱚᱱ ᱨᱮᱡ ᱟᱹᱜᱩᱭᱮᱫ ᱨᱮᱦᱚᱸ, ᱟᱨ ᱢᱤᱫ ᱯᱟᱦᱴᱟ ᱠᱷᱚᱱ ᱫᱚ ᱵᱟᱝ ᱧᱟᱢᱚᱜ ᱠᱟᱱᱟ᱾ ᱮᱱᱠᱷᱟᱱ ᱟᱵᱚᱨᱮᱱ ᱞᱟᱥᱮᱨ ᱦᱟᱛᱟᱝ ᱠᱚᱠᱚ ᱩᱭᱦᱟᱹᱨ ᱵᱷᱟᱵᱽᱱᱟᱭᱮᱫ ᱛᱟᱵᱚᱱᱟ, ᱪᱮᱫ ᱵᱚᱱ ᱪᱤᱠᱟᱹ ᱞᱮᱠᱷᱟᱱ ᱟᱵᱚ ᱛᱮᱦᱮᱧ ᱵᱟᱧᱪᱟᱣ ᱦᱚᱨᱟ ᱵᱚᱱ ᱧᱟᱢᱟ᱾ ᱵᱮᱠᱛᱤᱜᱚᱛᱚ ᱚᱱᱟ ᱠᱩᱥᱤ ᱠᱩᱯᱩᱥᱤ ᱤᱧᱟᱹᱜ ᱵᱟᱝ ᱛᱟᱦᱮᱸ ᱫᱟᱲᱮᱭᱟᱜᱼᱟ, ᱟᱢᱟᱜ ᱵᱟᱝ ᱛᱟᱦᱮᱸ ᱫᱟᱲᱮᱭᱟᱜᱼᱟ᱾ ᱳᱵᱷᱟᱨᱚᱞ ᱥᱟᱶᱛᱟ ᱞᱟᱹᱜᱤᱫ ᱛᱮ ᱛᱤᱱᱟᱹᱜ ᱵᱷᱟᱜᱮᱜ ᱠᱟᱱᱟ ᱥᱮ ᱵᱟᱹᱲᱤᱡᱚᱜ ᱠᱟᱱᱟ, ᱚᱱᱟ ᱫᱚ ᱚᱠᱛᱚᱭ ᱞᱟᱹᱭᱟ᱾ ᱱᱤᱛ ᱜᱮ ᱫᱚ ᱡᱟᱦᱟᱱᱟᱜ ᱠᱚᱢᱮᱱᱴ ᱠᱟᱛᱮ ᱠᱳᱱᱳ ᱞᱟᱵᱷ ᱵᱟᱹᱱᱩᱜᱼᱟ᱾ ᱪᱮᱫ ᱪᱤᱠᱟᱹ ᱠᱟᱱᱟ ᱱᱤᱛᱚᱜ? ᱟᱵᱚ ᱡᱟᱦᱟᱸ ᱡᱟᱭᱜᱟ ᱨᱮᱵᱚᱱ ᱵᱚᱥᱚᱵᱟᱥ ᱮᱫᱟ, ᱵᱟᱨᱭᱟ ᱥᱚᱨᱠᱟᱨᱟᱜ ᱛᱟᱹᱨᱤ ᱨᱮ ᱢᱮᱱᱟᱜ ᱟᱠᱟᱫ ᱵᱚᱱᱟ᱾ ᱢᱤᱫᱴᱟᱝ ᱫᱚ ᱦᱩᱭᱩᱜ ᱠᱟᱱᱟ ᱥᱴᱮᱴ ᱜᱚᱵᱷᱢᱮᱱᱴ ᱟᱨ ᱢᱤᱫᱴᱟᱝ ᱫᱚ ᱦᱩᱭᱩᱜ ᱠᱟᱱᱟ ᱥᱮᱱᱴᱨᱟᱞ ᱜᱚᱵᱷᱢᱮᱱᱴ᱾ ᱵᱟᱱᱟᱨ ᱜᱚᱵᱷᱢᱮᱱᱴ ᱴᱷᱮᱱ ᱜᱮ ᱟᱵᱚᱣᱟᱜ ᱫᱟᱹᱵᱤ ᱫᱟᱣᱟ᱾ ᱪᱮᱫ ᱧᱮᱞᱚᱜ ᱠᱟᱱᱟ ᱱᱤᱛᱚᱜ? ᱟᱥᱟᱢ ᱠᱷᱚᱱ NRC ᱧᱩᱛᱩᱢ ᱛᱮ BJP ᱥᱚᱨᱠᱟᱨ ᱟᱵᱚᱨᱮᱱ ᱞᱟᱜᱟ ᱠᱮᱫ ᱠᱚᱣᱟ᱾ ᱯᱨᱚᱥᱚᱝᱜᱚ ᱫᱚ ᱱᱤᱭᱟᱹ ᱠᱟᱱᱟ, ᱟᱵᱚᱨᱮᱱ ᱞᱟᱥᱮᱨ ᱦᱟᱛᱟᱝ ᱠᱚ 6 ᱢᱟᱦᱟ ᱫᱩᱲᱩᱵ ᱠᱟᱛᱮ ᱡᱟᱦᱟᱸ ᱠᱚ ᱥᱟᱶ ᱠᱚ ᱜᱚᱴᱟ ᱞᱮᱫᱟ, ᱚᱱᱟ ᱛᱮᱦᱮᱧ ᱤᱧ ᱞᱟᱹᱭ ᱥᱟᱢᱟᱝ ᱮᱫᱟ᱾ ᱢᱤᱫ ᱫᱤᱱ ᱵᱟᱨᱥᱤᱧ ᱫᱚ ᱵᱟᱝ, 6 ᱢᱟᱦᱟ ᱠᱚ ᱫᱩᱲᱩᱵ ᱟᱠᱟᱱ ᱛᱟᱵᱚᱱᱟ ᱟᱨ ᱱᱚᱣᱟ ᱠᱚ ᱨᱚᱯᱚᱲ ᱟᱠᱟᱱ ᱛᱟᱵᱚᱱᱟ, ᱪᱮᱫ ᱵᱚᱱ ᱪᱤᱠᱟᱹ ᱞᱮᱠᱷᱟᱱ ᱟᱵᱚ ᱵᱚᱱ ᱵᱟᱧᱪᱟᱜᱼᱟ᱾ ᱟᱥᱟᱢ ᱨᱮᱠᱚ ᱞᱟᱜᱟ ᱠᱮᱫ ᱵᱚᱱᱟ, ᱵᱤᱨ ᱠᱚ ᱵᱚᱞᱚᱭᱮᱱᱟ᱾ ᱜᱳᱰᱰᱟ ᱨᱮ ᱥᱟᱱᱛᱟᱲ ᱟᱹᱫᱤᱵᱟᱹᱥᱤ ᱠᱚ ᱦᱟᱥᱟ ᱠᱚ ᱨᱮᱡ ᱠᱮᱫ ᱵᱚᱱᱟ᱾ ᱥᱳᱥᱟᱞ ᱢᱤᱰᱤᱭᱟ ᱨᱮᱱ ᱵᱟᱹᱵᱩ ᱢᱟᱹᱭ ᱛᱟᱠᱚ ᱵᱟᱯᱮ ᱧᱮᱧᱮᱞ ᱠᱟᱱᱟ, ᱟᱵᱚᱨᱮᱱ ᱟᱭᱳ ᱠᱚ, ᱢᱟᱹᱭ ᱠᱚ, ᱩᱱᱠᱩ ᱥᱟᱦᱮᱵ ᱠᱚᱣᱟᱜ ᱡᱟᱸᱜᱟ ᱨᱮ ᱥᱟᱵ ᱠᱟᱛᱮ ᱠᱚ ᱨᱟᱨᱟᱜ ᱠᱟᱱᱟ, "ᱵᱟᱹᱵᱩ ᱫᱮᱱ ᱦᱟᱥᱟ ᱮᱢ ᱦᱚᱴᱚ ᱠᱟᱛᱟᱞᱮ ᱯᱮ, ᱟᱞᱚᱯᱮ ᱨᱮᱡ ᱞᱮᱭᱟ᱾" ᱢᱮᱫ ᱫᱟᱜ ᱵᱟᱝ ᱡᱚᱨᱚᱜ ᱠᱟᱱ ᱛᱟᱯᱮ ᱫᱚ ᱵᱮᱴᱟ? ᱡᱚᱠᱷᱚᱱ ᱵᱚᱱ ᱧᱮᱧᱮᱞ ᱠᱟᱱᱟ ᱢᱤᱫᱴᱟᱝ ᱯᱚᱨ ᱢᱤᱫᱴᱟᱝ ᱟᱛᱳ ᱱᱚᱥᱴᱚ ᱠᱟᱛᱮ, ᱫᱷᱚᱝᱥᱚ ᱠᱟᱛᱮ, ᱵᱚᱲᱚ ᱵᱚᱲᱚ ᱠᱟᱨᱠᱷᱟᱱᱟ ᱠᱚ ᱵᱮᱱᱟᱣᱮᱫᱼᱟ, ᱵᱚᱲᱚ ᱵᱚᱲᱚ ᱠᱳᱢᱯᱟᱱᱤ ᱨᱮᱱ ᱢᱟᱹᱞᱤᱠ ᱠᱚ ᱚᱸᱰᱮ ᱠᱚ ᱟᱹᱜᱩ ᱥᱩᱨᱮᱫ ᱠᱚᱣᱟ, ᱵᱟᱯᱮ ᱞᱟᱹᱭᱮᱫ ᱫᱚ ᱵᱮᱴᱟ ᱚᱱᱟ ᱵᱚᱱ ᱯᱨᱚᱛᱤᱵᱟᱫ ᱞᱟᱹᱜᱤᱫ? ᱢᱮᱱᱠᱷᱟᱱ ᱫᱩᱲᱩᱵ ᱠᱟᱛᱮ ᱡᱟᱦᱟᱸ ᱜᱚᱴᱟ ᱟᱠᱟᱱᱟ, ᱡᱟᱦᱟᱸ ᱧᱮᱞ ᱟᱠᱟᱱᱟ, ᱚᱱᱟ ᱫᱚ ᱥᱟᱹᱨᱤ ᱠᱟᱛᱷᱟ ᱠᱟᱱᱟ᱾ 2015 ᱠᱷᱚᱱ ᱛᱮᱦᱮᱧ ᱦᱟᱹᱵᱤᱡ ᱛᱮ ᱡᱟᱦᱟᱸ ᱟᱵᱚᱣᱟᱜ ᱥᱮᱪᱮᱫ ᱵᱟᱠᱷᱨᱟ ᱛᱮᱵᱚᱱ ᱧᱟᱢ ᱟᱠᱟᱫᱟ, ᱛᱮᱦᱮᱧ ᱠᱞᱟᱥ 1 ᱠᱷᱚᱱ 12 ᱦᱟᱹᱵᱤᱡ ᱛᱮ ᱯᱩᱛᱷᱤ ᱛᱮᱭᱟᱨ ᱟᱠᱟᱱᱟ ᱱᱩᱭ ᱜᱚᱵᱷᱢᱮᱱᱴᱟᱜ ᱟᱢᱚᱞ ᱨᱮ᱾ ᱟᱵᱚ ᱡᱟᱦᱟᱸ ᱛᱤᱱᱟᱹᱜ ᱵᱚᱱ ᱟᱱᱫᱳᱞᱚᱱ ᱟᱠᱟᱫ, ᱥᱴᱮᱴ ᱜᱚᱵᱷᱢᱮᱱᱴ ᱴᱷᱮᱱ ᱠᱷᱚᱱ ᱡᱟᱦᱟᱸ ᱞᱮᱠᱟ ᱟᱵᱚ ᱯᱨᱚᱛᱤ ᱵᱟᱹᱲᱤᱡ ᱡᱟᱦᱟᱸ ᱞᱮᱠᱟᱱ ᱵᱮᱵᱚᱦᱟᱨ ᱵᱟᱹᱱᱩᱜ ᱛᱟᱭᱟ, ᱡᱟᱦᱟᱸ ᱠᱮᱥ ᱢᱮᱱᱟᱜᱼᱟ ᱚᱱᱟ ᱫᱚ ᱥᱮᱱᱴᱨᱟᱞᱟᱜ ᱠᱟᱱᱟ, ᱨᱮᱞᱟᱜ ᱠᱟᱱᱟ, ᱥᱴᱮᱴ ᱜᱚᱵᱷᱢᱮᱱᱴᱟᱜ ᱫᱚ ᱢᱤᱫᱴᱟᱝ ᱦᱚᱸ ᱠᱮᱥ ᱵᱟᱹᱱᱩᱜᱼᱟ᱾ ᱱᱩᱱᱟᱹᱜ ᱥᱟᱦᱟᱣ ᱞᱟᱦᱟᱣ ᱠᱟᱛᱮ ᱡᱟᱦᱟᱸ ᱱᱤᱛ ᱦᱚᱸᱭ ᱫᱚᱦᱚ ᱟᱠᱟᱫ ᱵᱚᱱᱟ, ᱵᱟᱨᱭᱟ ᱚᱯᱥᱚᱱ ᱨᱮᱱᱟᱜ ᱢᱤᱫᱴᱟᱝ ᱮᱠᱥᱮᱯᱴ ᱜᱮ ᱦᱩᱭᱩᱜ ᱛᱟᱵᱚᱱᱟ᱾ ᱚᱠᱚᱭ ᱦᱚᱸ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾